ᱡᱩᱣᱟᱹᱱ ᱢᱚᱦᱚᱞᱟᱜ ᱦᱚᱦᱚᱛᱮ ᱯᱮᱭᱟ ᱵᱞᱚᱠ ᱨᱮᱵᱚᱱ ᱥᱮᱴᱮᱨ ᱟᱠᱟᱱ ᱥᱟᱱᱟᱢ ᱠᱚᱜᱮ ᱤᱧ ᱠᱷᱚᱱ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ᱾ ᱟᱨ ᱱᱚᱰᱮᱱᱤᱡ ᱛᱮᱦᱮᱧ ᱡᱟᱦᱟᱸᱭ ᱟᱹᱛᱩ ᱪᱟᱞᱟᱣ, ᱩᱱᱤ ᱫᱚ ᱞᱟᱥᱟᱲᱦᱮᱫ ᱦᱩᱞᱥᱟᱹᱭ ᱡᱚᱦᱟᱨ ᱵᱟᱰᱟᱭ ᱦᱚᱪᱚ ᱠᱟᱛᱮ ᱥᱮᱨᱮᱧ ᱞᱟᱹᱜᱤᱫ ᱱᱟᱥᱮᱱᱟᱜ ᱮ ᱱᱮᱦᱚᱨ ᱟᱠᱟᱫᱤᱧᱟ᱾ ᱚᱱᱟ ᱟᱵᱚᱣᱟᱜ ᱞᱟᱠᱪᱟᱨ ᱨᱮᱱᱟᱜ ᱨᱟᱦᱟ ᱟᱨ ᱢᱮᱱᱫᱟᱭ ᱱᱚᱣᱟ ᱟᱵᱚ ᱚᱠᱟ ᱞᱮᱠᱟ ᱵᱚᱱ ᱠᱟᱹᱢᱤ ᱠᱟᱱᱟ, ᱵᱟᱵᱚᱱ ᱠᱟᱹᱢᱤ ᱠᱟᱱᱟ ᱥᱮ ᱪᱮᱫ, ᱱᱚᱝᱠᱟᱱᱟᱜ ᱠᱟᱛᱷᱟ ᱤᱫᱤ ᱠᱟᱛᱮ᱾ ᱟᱫᱚ ᱤᱧ ᱫᱚ ᱢᱤᱫᱴᱮᱱ ᱱᱚᱝᱠᱟᱱᱟᱜ ᱤᱧ ᱥᱮᱨᱮᱧᱟ᱾ ᱛᱮᱦᱮᱧ ᱟᱵᱚ ᱱᱩᱱᱟᱹᱜ ᱥᱟᱜᱟᱞ ᱥᱟᱜᱟᱞ ᱵᱚᱱ ᱵᱟᱹᱲᱛᱤ ᱟᱠᱟᱱᱟ, ᱮᱱᱛᱮ ᱨᱮᱦᱚᱸ ᱟᱵᱚ ᱟᱹᱭᱫᱟᱹᱨ ᱵᱟᱵᱚᱱ ᱧᱟᱢ ᱡᱚᱝ ᱠᱟᱱᱟ᱾ ᱮᱵᱚᱝ ᱟᱵᱚ ᱱᱚᱝᱠᱟᱱ ᱡᱟᱭᱜᱟ ᱨᱮᱵᱚᱱ ᱥᱮᱭᱟᱱ ᱟᱠᱟᱱᱟ, ᱪᱟᱹᱠᱨᱤ ᱦᱚᱸ ᱞᱟᱹᱴᱩ ᱞᱟᱹᱴᱩ ᱵᱚᱱ ᱦᱟᱢᱮᱴ ᱟᱠᱟᱫᱟ, ᱟᱨ ᱞᱟᱹᱴᱩ ᱞᱟᱹᱴᱩ ᱦᱚᱲ ᱵᱟᱠᱚ ᱵᱩᱡᱷᱟᱹᱣ ᱛᱟᱵᱚᱱᱟ ᱥᱚᱢᱟᱡᱽ ᱞᱟᱠᱪᱟᱨ ᱚᱠᱟᱨᱮ ᱛᱟᱦᱮᱱ ᱠᱟᱱ ᱛᱟᱵᱚᱱᱟ, ᱟᱵᱚᱨᱮᱱ ᱯᱚᱯᱚᱝᱲᱟ ᱚᱠᱟ ᱡᱟᱭᱜᱟ ᱨᱮᱠᱚ ᱛᱟᱦᱮᱱ ᱠᱟᱱ ᱛᱟᱵᱚᱱᱟ, ᱱᱩᱠᱩ ᱠᱚᱣᱟᱜ ᱠᱤᱱᱛᱩ ᱫᱤᱥᱟᱹ ᱯᱚᱭᱥᱟ ᱵᱟᱝ ᱠᱟᱱ ᱛᱟᱦᱮᱱᱟ᱾ ᱡᱟᱦᱟᱸᱭ ᱠᱚᱠᱚ ᱨᱳᱡᱽᱜᱟᱨ ᱫᱟ ᱵᱮᱥᱤ, ᱩᱱᱠᱩ ᱜᱮᱠᱚ ᱮᱴᱟᱜᱚᱜ ᱠᱟᱱ ᱛᱟᱵᱚᱱᱟ᱾ ᱛᱟᱦᱞᱮ ᱩᱱᱠᱩ ᱪᱮᱫᱟᱜ ᱠᱚ ᱮᱴᱟᱜᱚᱜ ᱠᱟᱱᱟ? ᱱᱚᱣᱟ ᱫᱚ ᱢᱤᱫᱴᱮᱱ ᱜᱮ ᱜᱩᱨᱩ ᱜᱚᱢᱠᱮ ᱩᱭᱦᱟᱹᱨ ᱧᱟᱢ ᱞᱮᱫᱟ, ᱡᱟᱦᱟᱸᱭ ᱱᱤᱡᱮᱨᱟᱜ ᱟᱲᱟᱝ ᱛᱮ ᱱᱤᱡᱮᱨᱟᱜ ᱥᱟᱶᱦᱮᱫ ᱵᱟᱭ ᱪᱚᱨᱪᱟ ᱫᱟᱲᱮᱭᱟᱜᱼᱟ, ᱩᱱᱤ ᱫᱚ ᱠᱤᱱᱛᱩ ᱛᱤᱥ ᱨᱮᱦᱚᱸ ᱡᱟᱹᱛᱤ ᱵᱟᱝ ᱦᱟᱨᱟᱜ ᱛᱟᱭᱟ᱾ ᱚᱱᱟ ᱦᱚᱛᱮᱡ ᱛᱮ ᱜᱩᱨᱩ ᱜᱚᱢᱠᱮ ᱟᱡ ᱪᱤᱠᱤᱭ ᱟᱵᱤᱥᱠᱟᱨ ᱞᱮᱫᱟ᱾ ᱟᱨ ᱛᱮᱦᱮᱧ ᱡᱟᱦᱟᱸᱭ ᱠᱚᱠᱚ ᱞᱟᱹᱴᱩ ᱟᱠᱟᱱ ᱛᱟᱵᱚᱱᱟ, ᱰᱟᱠᱛᱟᱨ, ᱤᱧᱡᱤᱱᱤᱭᱟᱨ, ᱩᱱᱠᱩ ᱫᱚ ᱮᱴᱟᱜ ᱯᱟᱹᱨᱥᱤ, ᱮᱴᱟᱜ ᱪᱤᱠᱤ ᱛᱮ, ᱮᱴᱟᱜ ᱥᱟᱶᱦᱮᱫ ᱯᱟᱲᱦᱟᱣ ᱠᱟᱛᱮ ᱠᱚ ᱦᱟᱨᱟ ᱵᱩᱨᱩ ᱟᱠᱟᱱ ᱛᱮ ᱮᱴᱟᱜ ᱞᱮᱠᱟ ᱠᱚ ᱠᱟᱹᱢᱤ ᱠᱟᱱᱟ᱾ ᱟᱫᱚ ᱱᱚᱝᱠᱟᱱᱟᱜ ᱜᱮ ᱢᱤᱫᱴᱮᱱ ᱥᱚᱨᱦᱟᱭ ᱥᱮᱨᱮᱧ ᱤᱧ ᱟᱸᱡᱚᱢ ᱵᱚᱱ ᱠᱟᱱᱟ᱾ ᱫᱤᱥᱚᱢ ᱦᱚᱲ ᱠᱚ ᱟᱹᱨᱩ ᱯᱷᱮᱨᱟᱣᱮᱱ, ᱫᱤᱥᱚᱢ ᱨᱮᱠᱚ ᱞᱟᱦᱟᱭᱮᱱ, ᱫᱤᱥᱚᱢ ᱦᱚᱲ ᱠᱚ ᱟᱹᱨᱩ ᱯᱷᱮᱨᱟᱣᱮᱱ, ᱫᱤᱥᱚᱢ ᱨᱮᱠᱚ ᱞᱟᱦᱟᱭᱮᱱ᱾ ᱟᱹᱫᱤᱵᱟᱹᱥᱤ ᱟᱹᱨᱩ ᱯᱷᱮᱨᱟᱣ ᱛᱤᱥᱮᱢ ᱩᱭᱦᱟᱹᱨᱟ? ᱫᱤᱥᱚᱢ ᱨᱮᱠᱚ ᱞᱟᱦᱟᱭᱮᱱ, ᱟᱹᱫᱤᱵᱟᱹᱥᱤ ᱟᱹᱨᱩ ᱯᱷᱮᱨᱟᱣ ᱛᱤᱥᱮᱢ ᱩᱭᱦᱟᱹᱨᱟ? ᱱᱤᱛ ᱦᱚᱸ ᱢᱮᱱᱟᱢ ᱦᱤᱴᱟᱹᱝ ᱡᱷᱟᱲᱟᱝ ᱧᱩᱛ ᱨᱮᱜᱮ ᱠᱟᱲᱟᱝ ᱠᱟᱲᱟᱝ, ᱱᱤᱛ ᱦᱚᱸ ᱢᱮᱱᱟᱢ ᱦᱤᱴᱟᱹᱝ ᱡᱷᱟᱲᱟᱝ ᱧᱩᱛ ᱨᱮᱜᱮ ᱠᱟᱲᱟᱝ ᱠᱟᱲᱟᱝ᱾ ᱪᱤᱠᱟᱹ ᱠᱟᱛᱮ ᱦᱚᱨᱮᱢ ᱛᱟᱲᱟᱢ ᱫᱷᱚᱨᱚᱢ ᱰᱟᱦᱟᱨ ᱛᱮ? ᱧᱩᱛ ᱨᱮᱜᱮ ᱠᱟᱲᱟᱝ ᱠᱟᱲᱟᱝ᱾ ᱪᱤᱠᱟᱹ ᱠᱟᱛᱮ ᱦᱚᱨᱮᱢ ᱛᱟᱲᱟᱢ ᱫᱷᱚᱨᱚᱢ ᱰᱟᱦᱟᱨᱮ? ᱫᱮᱞᱟ ᱛᱚᱵᱮ ᱜᱩᱨᱩ ᱫᱷᱮᱭᱟᱱ ᱦᱟᱛᱟᱣ ᱟᱵᱚᱱ ᱟᱹᱠᱤᱞ ᱜᱮᱭᱟᱱ, ᱫᱮᱞᱟ ᱛᱚᱵᱮ ᱜᱩᱨᱩ ᱫᱷᱮᱭᱟᱱ ᱦᱟᱛᱟᱣ ᱟᱵᱚᱱ ᱟᱹᱠᱤᱞ ᱜᱮᱭᱟᱱ᱾ ᱚᱞ ᱪᱤᱠᱤ ᱯᱟᱹᱨᱥᱤ ᱵᱟᱦᱟ ᱵᱟᱦᱟᱣ ᱟᱠᱟᱱ, ᱵᱟᱦᱟᱭᱟᱵᱚᱱ ᱞᱚᱫᱚ ᱵᱮᱞᱚᱫᱚ᱾ ᱚᱞ ᱪᱤᱠᱤ ᱯᱟᱹᱨᱥᱤ ᱵᱟᱦᱟ ᱵᱟᱦᱟᱣ ᱟᱠᱟᱱ, ᱵᱟᱦᱟᱭᱟᱵᱚᱱ ᱞᱚᱫᱚ ᱵᱮᱞᱚᱫᱚ᱾ ᱫᱤᱥᱚᱢ ᱦᱚᱲ ᱠᱚ ᱟᱹᱨᱩ ᱯᱷᱮᱨᱟᱣᱮᱱ, ᱫᱤᱥᱚᱢ ᱨᱮᱠᱚ ᱞᱟᱦᱟᱭᱮᱱ, ᱫᱤᱥᱚᱢ ᱦᱚᱲ ᱠᱚ ᱟᱹᱨᱩ ᱯᱷᱮᱨᱟᱣᱮᱱ, ᱫᱤᱥᱚᱢ ᱨᱮᱠᱚ ᱞᱟᱦᱟᱭᱮᱱ᱾ ᱟᱹᱫᱤᱵᱟᱹᱥᱤ ᱟᱹᱨᱩ ᱯᱷᱮᱨᱟᱜ ᱛᱤᱥᱮᱢ ᱩᱭᱦᱟᱹᱨᱟ? ᱫᱤᱥᱚᱢ ᱨᱮᱠᱚ ᱞᱟᱦᱟᱭᱮᱱ, ᱟᱹᱫᱤᱵᱟᱹᱥᱤ ᱟᱹᱨᱩ ᱯᱷᱮᱨᱟᱜ ᱛᱤᱥᱮᱢ ᱩᱭᱦᱟᱹᱨᱟ? ᱱᱤᱛᱚᱜ ᱢᱮᱱᱟᱢ ᱦᱤᱛᱟᱹᱝ ᱡᱟᱲᱟᱝ ᱧᱩᱛ ᱨᱮᱜᱮ ᱠᱟᱲᱟᱝ ᱠᱟᱲᱟᱝ᱾ ᱱᱤᱛᱚᱜ ᱢᱮᱱᱟᱢ ᱦᱤᱛᱟᱹᱝ ᱡᱟᱲᱟᱝ ᱧᱩᱛ ᱨᱮᱜᱮ ᱠᱟᱲᱟᱝ ᱠᱟᱲᱟᱝ᱾ ᱪᱤᱠᱟᱹ ᱠᱟᱛᱮ ᱦᱚᱨᱮᱢ ᱛᱟᱲᱟᱢ ᱫᱷᱚᱨᱚᱢ ᱰᱟᱦᱟᱨ ᱨᱮ? ᱧᱩᱛ ᱨᱮᱜᱮ ᱠᱟᱲᱟᱝ ᱠᱟᱲᱟᱝ᱾ ᱪᱤᱠᱟᱹ ᱠᱟᱛᱮ ᱦᱚᱨᱮᱢ